ᱱᱩᱱᱩᱭ ᱟᱡ ᱵᱟᱵᱟ ᱫᱚ ᱦᱩᱭᱮᱱᱟᱭ 2 ᱥᱮᱨᱢᱟ ᱵᱚᱸᱜᱟ ᱛᱟᱞᱟᱭᱮᱱᱟᱭ᱾ ᱟᱨ ᱟᱡ ᱟᱭᱳ ᱫᱚ ᱵᱷᱚᱫᱨᱚ ᱠᱟᱹᱢᱤ ᱪᱟᱞᱟᱣ ᱞᱮᱱᱟᱭ᱾ ᱵᱷᱚᱫᱨᱚ ᱠᱟᱹᱢᱤ ᱪᱟᱞᱟᱣ ᱠᱟᱛᱮ ᱫᱚ ᱟᱞᱮ ᱞᱮ ᱧᱮᱞ ᱠᱮᱫᱮᱭᱟ, ᱥᱟᱠᱷᱚᱢ ᱥᱤᱸᱫᱩᱨ ᱠᱟᱱᱟᱭ, ᱡᱟᱶᱟᱭ ᱩᱪᱟᱹᱲ ᱮᱱᱟᱭ᱾ ᱱᱩᱠᱩ ᱜᱤᱫᱽᱨᱟᱹ ᱫᱚ ᱟᱞᱮ ᱱᱤᱭᱟᱹ ᱥᱩᱨ ᱨᱤᱱ ᱦᱚᱲ ᱠᱟᱱᱟᱞᱮ, ᱚᱰᱚᱠ ᱫᱩᱣᱟᱹᱨ ᱦᱚᱲ᱾ ᱟᱞᱮ ᱞᱮ ᱧᱮᱞᱮᱫ ᱠᱚᱣᱟ ᱜᱤᱫᱽᱨᱟᱹ ᱥᱤᱧ ᱧᱤᱫᱟᱹ ᱨᱟᱜ ᱨᱮᱠᱚ ᱛᱟᱦᱮᱱ ᱠᱟᱱᱟ᱾ ᱟᱠᱚ ᱧᱮᱞᱛᱮ ᱟᱞᱮ ᱦᱚᱸᱞᱮ ᱨᱟᱜᱮᱫ ᱜᱮᱭᱟ᱾ ᱟᱨ ᱫᱟᱜ ᱫᱟᱠᱟ ᱦᱚᱸ ᱵᱟᱠᱚ ᱡᱚᱢᱮᱜᱼᱟ᱾ ᱠᱷᱟᱹᱞᱤ ᱢᱩᱱᱜᱟᱹ ᱟᱲᱟᱜ ᱠᱚ ᱦᱟᱸᱰᱮ ᱱᱟᱸᱰᱮ ᱠᱷᱚᱱ ᱡᱟᱦᱟᱸ ᱠᱷᱚᱱ ᱟᱹᱜᱩ ᱠᱟᱛᱮᱫ ᱟᱞᱮ ᱧᱮᱞᱮᱫ ᱠᱚᱣᱟᱞᱮ ᱢᱤᱫ ᱞᱮᱛᱟᱲ ᱠᱚ ᱡᱚᱢᱮᱜᱼᱟ᱾ ᱟᱹᱰᱤ ᱠᱚᱥᱴᱚ ᱛᱮᱠᱚ ᱦᱟᱨᱟᱜ ᱠᱟᱱᱟ ᱱᱩᱠᱩ ᱜᱤᱫᱽᱨᱟᱹ᱾ ᱱᱤᱛᱚᱝ ᱵᱟᱨᱭᱟ ᱦᱩᱱᱟᱹᱝ᱾ ᱱᱚᱣᱟ ᱢᱮᱫ ᱫᱟᱜ ᱧᱮᱞ ᱠᱟᱛᱮ ᱵᱟᱭ ᱵᱩᱡᱷᱟᱹᱣᱟ ᱠᱚᱥᱴᱚ ᱩᱲᱤᱥᱥᱟ ᱨᱮᱱ ᱢᱩᱠᱷᱭᱚᱢᱚᱱᱛᱨᱤ ᱢᱳᱦᱚᱱ ᱪᱚᱨᱚᱱ ᱢᱟᱹᱡᱷᱤ ᱥᱮ ᱱᱚᱣᱟ ᱵᱷᱟᱨᱚᱛ ᱫᱤᱥᱚᱢ ᱨᱮᱱ ᱡᱟᱦᱟᱸᱭ ᱟᱹᱫᱤᱵᱟᱹᱥᱤ ᱥᱟᱱᱛᱟᱞ ᱨᱟᱥᱴᱨᱚᱯᱚᱛᱤ ᱠᱟᱱ, ᱡᱟᱦᱟᱸᱭ ᱫᱚ ᱱᱩᱠᱤᱱ ᱵᱤᱴᱤ ᱜᱤᱫᱽᱨᱟᱹ ᱠᱚ ᱠᱩᱞᱤ ᱠᱮᱫ ᱠᱤᱱ ᱡᱮ ᱟᱡ ᱠᱷᱚᱱ ᱠᱟᱹᱴᱤᱡ ᱯᱮᱭᱟ ᱦᱮᱱᱟᱜ ᱟᱠᱟᱫ ᱠᱚ ᱟᱡ ᱨᱮᱱ ᱵᱚᱭᱦᱟ, ᱩᱱᱠᱩ ᱪᱮᱫ ᱞᱮᱠᱟ ᱠᱟᱛᱮ ᱟᱹᱥᱩᱞᱮᱫ ᱠᱚᱣᱟ, ᱚᱱᱟ ᱠᱚ ᱠᱩᱞᱤ ᱠᱮᱫᱮ ᱨᱮ ᱱᱩᱠᱤᱱ ᱵᱤᱴᱤ ᱜᱤᱫᱽᱨᱟᱹᱣᱟᱜ ᱢᱮᱫ ᱫᱟᱜ ᱡᱚᱨᱚᱭᱮᱱᱟ᱾ ᱧᱩᱛᱩᱢ ᱫᱩᱢᱱᱤ ᱵᱟᱥᱠᱮ, ᱩᱢᱮᱨ 13 ᱵᱚᱪᱷᱚᱨ, ᱟᱨ ᱱᱩᱠᱤᱱ ᱥᱟᱶᱨᱮ ᱡᱟᱦᱟᱸ ᱦᱮᱱᱟᱜ ᱟᱠᱟᱫ ᱠᱤᱱ ᱵᱚᱠᱚᱛ ᱠᱚᱲᱟ ᱵᱚᱠᱚᱛ ᱠᱩᱲᱤ, ᱱᱩᱠᱩᱭ ᱟᱹᱥᱩᱞᱮᱫ ᱠᱚᱣᱟ ᱱᱟᱦᱞᱟ ᱠᱟᱹᱢᱤ ᱠᱟᱛᱮ᱾ ᱟᱨ ᱟᱵᱚ ᱨᱮᱸᱜᱮᱡ ᱡᱟᱞᱟ ᱪᱮᱫ ᱵᱟᱢ ᱪᱤᱠᱟᱹᱭᱟ? ᱟᱢᱲᱟᱢ ᱧᱟᱢ ᱪᱟᱦᱮ ᱩᱞᱮᱢ ᱧᱟᱢ, ᱪᱚᱯᱚᱡ ᱠᱟᱛᱮᱢ ᱛᱟᱦᱮᱱ ᱜᱮᱭᱟ᱾ ᱟᱲᱟᱜ ᱛᱤᱠᱤ, ᱢᱩᱱᱜᱟᱹ ᱟᱲᱟᱜ ᱫᱟᱜ ᱢᱟᱹᱰᱤ ᱫᱟᱠᱟ ᱠᱟᱛᱮ ᱦᱚᱸ ᱡᱚᱢ ᱠᱟᱛᱮ᱾ ᱱᱩᱠᱩ ᱡᱟᱦᱟᱸᱭ ᱜᱤᱫᱟᱹᱨ ᱯᱮ ᱧᱮᱞᱮᱫ ᱠᱚᱣᱟ, ᱱᱩᱠᱩ ᱨᱮᱱ ᱟᱯᱟᱛ ᱫᱚ 2 ᱥᱮᱨᱢᱟ ᱞᱟᱦᱟᱨᱮ ᱵᱚᱸᱜᱟᱭ ᱛᱟᱞᱟᱣ ᱟᱠᱟᱱᱟ᱾ ᱟᱨ 20-20 ᱫᱤᱱ ᱞᱟᱦᱟ ᱨᱮᱫᱚ ᱟᱡᱨᱮᱱ ᱟᱭᱳ, ᱡᱟᱦᱟᱸ ᱫᱚ ᱵᱷᱚᱫᱨᱚᱠ ᱛᱮ ᱱᱟᱦᱞᱟ ᱠᱟᱹᱢᱤ ᱞᱟᱹᱜᱤᱫ ᱮ ᱪᱟᱞᱟᱣ ᱞᱮᱱᱟ᱾ ᱟᱛᱳ ᱦᱚᱲ ᱠᱚ ᱞᱟᱹᱭᱟᱜ ᱠᱟᱱᱟ ᱡᱮ ᱩᱱᱤ ᱫᱚ ᱮᱴᱟᱜ ᱥᱮᱫ ᱨᱮ ᱡᱟᱶᱟᱭᱮᱱᱟᱭ᱾ ᱟᱨ ᱱᱩᱠᱩ ᱜᱤᱫᱽᱨᱟᱹᱣᱟᱜ ᱱᱚᱣᱟ ᱚᱲᱟᱜ ᱡᱟᱦᱟᱸ ᱵᱚᱱ ᱧᱮᱞᱮᱫ ᱠᱟᱱ, ᱱᱚᱣᱟ ᱨᱮ ᱱᱩᱠᱩ ᱜᱤᱫᱽᱨᱟᱹ ᱡᱚᱢ ᱞᱟᱹᱜᱤᱫ ᱦᱩᱲᱩ ᱪᱟᱣᱞᱮ ᱦᱚᱸ ᱵᱟᱹᱱᱩᱜ ᱟᱠᱟᱫ᱾ ᱱᱚᱣᱟ ᱡᱟᱦᱟᱸ ᱟᱵᱚ ᱪᱤᱛᱟᱹᱨ ᱵᱚᱱ ᱧᱮᱞᱮᱫ, ᱱᱚᱣᱟ ᱫᱚ ᱢᱚᱭᱩᱨᱵᱷᱚᱸᱡᱽ ᱯᱚᱱᱚᱛ ᱥᱮᱫ ᱠᱷᱚᱱ ᱴᱷᱟᱠᱩᱨᱢᱩᱱᱰᱟ ᱯᱚᱱᱚᱛ ᱠᱮᱥᱚᱞᱰᱤ ᱯᱚᱧᱪᱟᱭᱮᱛ ᱨᱮᱱᱟᱝ ᱪᱟᱸᱫᱤ ᱠᱷᱩᱢᱟᱹᱲ ᱟᱛᱳ ᱨᱮᱱᱟᱝ ᱠᱟᱱᱟ, ᱡᱟᱦᱟᱸ ᱫᱚ ᱱᱩᱠᱩ ᱯᱩᱱᱭᱟ ᱜᱤᱫᱽᱨᱟᱹ ᱵᱚᱱ ᱧᱮᱞᱮᱫ ᱠᱚ᱾ ᱱᱩᱠᱩᱣᱟᱜ ᱢᱟᱨᱟᱝ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱ ᱛᱟᱭᱟ ᱫᱩᱢᱱᱤ ᱵᱟᱥᱠᱮ, ᱡᱟᱦᱟᱸᱭᱟᱜ ᱮᱡᱽ ᱫᱚ ᱦᱩᱭᱩᱜ ᱠᱟᱱ ᱛᱟᱹᱠᱤᱱᱟ 13 ᱵᱚᱪᱷᱚᱨ᱾ ᱯᱟᱨᱛᱷᱤ ᱵᱟᱥᱠᱮ, ᱡᱟᱦᱟᱸᱭ ᱫᱚ ᱩᱱᱤ ᱵᱚᱜᱚᱞ ᱨᱮ ᱠᱚᱲᱟ ᱜᱤᱫᱽᱨᱟᱹᱭ ᱫᱩᱲᱩᱵ ᱟᱠᱟᱱ, ᱩᱱᱠᱤᱱ ᱠᱟᱱᱟ ᱠᱤᱱ, ᱟᱨ ᱩᱱᱠᱤᱱᱟᱜ ᱮᱡᱽ ᱫᱚ 12 ᱵᱚᱪᱷᱚᱨ ᱦᱩᱭᱩᱜ ᱠᱟᱱ ᱛᱟᱹᱠᱤᱱᱟ᱾ ᱦᱤᱨᱮ ᱵᱟᱥᱠᱮ, ᱡᱟᱦᱟᱸᱭ ᱫᱚ 6 ᱥᱮᱨᱢᱟ ᱩᱢᱮᱨ ᱦᱩᱭᱩᱜ ᱠᱟᱱ ᱛᱟᱭ᱾ ᱥᱚᱨᱵᱮᱱ ᱵᱟᱥᱠᱮ, ᱩᱱᱠᱤᱱ ᱫᱚ 3 ᱵᱚᱪᱷᱚᱨ ᱠᱤᱱ ᱦᱩᱭᱩᱜ ᱠᱟᱱᱟ᱾ 2 ᱥᱟᱞ ᱞᱟᱦᱟ ᱟᱡ ᱵᱟᱵᱟ ᱫᱚ ᱵᱟᱹᱜᱤ ᱟᱠᱟᱫ ᱠᱚᱣᱟᱭ, ᱵᱚᱸᱜᱟ ᱛᱟᱞᱟᱣ ᱠᱟᱱᱟᱭ᱾ ᱦᱟᱸᱰᱮ ᱱᱟᱰᱮ ᱠᱚ ᱠᱟᱹᱢᱤᱭᱮᱫ ᱨᱮ ᱪᱟᱣᱞᱮ ᱠᱚ ᱮᱢᱟ ᱠᱚ ᱠᱟᱱᱛᱮ ᱚᱱᱟ ᱡᱚᱢ ᱠᱟᱛᱮ ᱠᱚ ᱟᱹᱥᱩᱞᱚᱜ ᱠᱟᱱᱟ᱾ ᱡᱚᱠᱷᱚᱱ ᱨᱤᱯᱳᱨᱴᱟᱨ ᱩᱱᱠᱤᱱ ᱰᱩᱢᱱᱤ ᱵᱟᱥᱠᱮ ᱛᱟᱹᱠᱤᱱ ᱠᱚ ᱠᱩᱞᱤ ᱠᱮᱫ ᱠᱤᱱ ᱨᱮ ᱩᱱᱠᱤᱱᱟᱜ ᱢᱮᱫ ᱠᱷᱚᱱ ᱢᱮᱫ ᱫᱟᱜ ᱡᱚᱨᱚᱭᱮᱱᱟ᱾ ᱚᱱᱟ ᱠᱚ ᱧᱮᱞ ᱠᱟᱛᱮ ᱚᱱᱟ ᱟᱲᱚᱥ ᱯᱟᱲᱚᱥ ᱨᱮᱱ ᱟᱛᱳ ᱦᱚᱲ ᱠᱚ ᱠᱩᱞᱤ ᱠᱮᱫ ᱠᱚᱨᱮ ᱠᱚ ᱵᱟᱲᱟᱭ᱾ ᱟᱝᱠᱷᱤ ᱥᱚᱨᱮᱱ᱾ ᱪᱮᱫ ᱚᱥᱩᱵᱤᱫᱷᱟ ᱦᱩᱭᱱᱟ ᱱᱩᱠᱩᱣᱟᱜ? ᱟᱞᱮ ᱪᱟᱸᱫᱤ ᱠᱷᱚᱢᱚᱱ ᱟᱛᱳ ᱨᱮ ᱱᱩᱱᱩᱭ ᱟᱡ ᱵᱟᱵᱟ ᱫᱚ ᱦᱩᱭᱱᱟᱭ 2 ᱥᱮᱨᱢᱟ ᱵᱚᱸᱜᱟ ᱛᱟᱞᱟᱭᱮᱱᱟᱭ᱾ ᱟᱨ ᱟᱡ ᱟᱭᱳ ᱫᱚ ᱵᱷᱚᱫᱨᱚ ᱠᱟᱹᱢᱤ ᱪᱟᱞᱟᱣ ᱞᱮᱱᱟᱭ᱾ ᱵᱷᱚᱫᱨᱚ ᱠᱟᱹᱢᱤ ᱪᱟᱞᱟᱣ ᱠᱟᱛᱮ ᱫᱚ ᱟᱞᱮ ᱞᱮ ᱧᱮᱞ ᱠᱮᱫᱮᱭᱟ ᱥᱟᱠᱷᱚᱢ ᱥᱤᱸᱫᱩᱨ ᱠᱟᱱᱟᱭ, ᱡᱟᱶᱟᱭ ᱩᱪᱟᱹᱲ ᱮᱱᱟᱭ᱾ ᱱᱩᱠᱩ ᱜᱤᱫᱽᱨᱟᱹ ᱫᱚ ᱟᱞᱮ ᱱᱤᱭᱟᱹ ᱥᱩᱨ ᱨᱮᱱ ᱦᱚᱲ ᱠᱟᱱᱟᱞᱮ, ᱚᱰᱚᱠ ᱫᱩᱣᱟᱹᱨ ᱦᱚᱲ᱾ ᱟᱞᱮ ᱞᱮ ᱧᱮᱞᱮᱫ ᱠᱚᱣᱟ ᱜᱤᱫᱽᱨᱟᱹ ᱥᱤᱧ ᱧᱤᱫᱟᱹ ᱨᱟᱜ ᱨᱮᱠᱚ ᱛᱟᱦᱮᱱ ᱠᱟᱱᱟ᱾ ᱟᱠᱚ ᱧᱮᱞᱛᱮ ᱟᱞᱮ ᱦᱚᱸᱞᱮ ᱨᱟᱜᱮᱫ ᱜᱮᱭᱟ᱾ ᱟᱨ ᱫᱟᱜ ᱫᱟᱠᱟ ᱦᱚᱸ ᱵᱟᱠᱚ ᱡᱚᱢᱮᱜᱼᱟ᱾ ᱠᱷᱟᱹᱞᱤ ᱢᱩᱱᱜᱟᱹ ᱟᱲᱟᱜ ᱠᱚ ᱦᱟᱸᱰᱮ ᱱᱟᱰᱮ ᱠᱷᱚᱱ ᱡᱟᱦᱟᱸ ᱠᱷᱚᱱ ᱟᱹᱜᱩ ᱠᱟᱛᱮᱫ ᱟᱞᱮ ᱧᱮᱞᱮᱫ ᱠᱚᱣᱟᱞᱮ ᱢᱤᱫ ᱞᱮᱛᱟᱲ ᱠᱚ ᱡᱚᱢᱮᱜᱼᱟ᱾ ᱟᱹᱰᱤ ᱠᱚᱥᱴᱚ ᱛᱮᱠᱚ ᱦᱟᱨᱟᱜ ᱠᱟᱱᱟ ᱱᱩᱠᱩ ᱜᱤᱫᱽᱨᱟᱹ᱾ ᱱᱤᱛᱚᱝ ᱵᱟᱨᱭᱟ ᱦᱩᱱᱟᱹᱝ ᱱᱚᱣᱟ ᱪᱟᱸᱫᱤ ᱠᱷᱚᱢᱚᱱ ᱥᱠᱩᱞ ᱨᱮᱠᱤᱱ ᱚᱞᱚᱜ ᱠᱟᱱ ᱛᱟᱦᱮᱸᱫ, ᱢᱤᱫᱴᱟᱝ ᱫᱚ ᱚᱝᱜᱚᱱᱵᱟᱰᱤ ᱨᱮ, ᱟᱨ ᱵᱟᱨᱭᱟ ᱫᱚ ᱟᱞᱮ ᱱᱚᱣᱟ ᱥᱠᱩᱞ ᱨᱮᱠᱤᱱ ᱚᱞᱚᱜ ᱠᱟᱱ ᱛᱟᱦᱮᱸᱫ, ᱩᱱᱠᱤᱱ ᱦᱚᱸ ᱱᱤᱛᱚᱜ ᱠᱤᱱ ᱵᱷᱟᱜᱟᱣᱮᱱᱟ, ᱵᱟᱹᱠᱤᱱ ᱚᱞ ᱫᱟᱲᱮᱭᱟᱜ ᱠᱟᱱᱟ᱾ ᱟᱨ ᱵᱟᱨᱭᱟ ᱦᱩᱱᱟᱹᱝ ᱪᱚᱢᱯᱟ ᱡᱷᱩᱨ ᱨᱮ, ᱩᱱᱠᱤᱱ ᱦᱚᱸ ᱱᱤᱛᱚᱜ ᱚᱞᱚᱜ ᱠᱤᱱ ᱵᱷᱟᱜᱟᱣᱮᱱᱟ᱾ ᱟᱞᱮ ᱫᱚ ᱱᱤᱛᱚᱜ ᱫᱚ ᱪᱚᱢᱯᱟ ᱡᱷᱩᱨ ᱥᱠᱩᱞ ᱜᱤᱫᱽᱨᱟᱹ ᱦᱚᱸᱠᱤᱱ ᱵᱷᱟᱜᱟᱣᱮᱱᱟ᱾ ᱟᱞᱮ ᱫᱚ ᱥᱚᱨᱠᱟᱨ ᱞᱟᱹᱜᱤᱫ ᱜᱮ ᱨᱟᱜ ᱱᱮᱦᱚᱨ, ᱱᱩᱠᱩ ᱜᱤᱫᱽᱨᱟᱹ ᱪᱮᱫ ᱞᱮᱠᱟ ᱨᱮᱵᱚᱱ ᱵᱮᱵᱚᱥᱛᱷᱟ ᱟᱠᱚᱣᱟ᱾ ᱥᱚᱨᱠᱟᱨ ᱪᱮᱫ ᱮ ᱞᱟᱹᱭᱮᱜᱼᱟ, ᱥᱚᱨᱠᱟᱨ ᱴᱷᱮᱱ ᱜᱮ ᱟᱞᱮ ᱫᱚ ᱨᱟᱜ ᱱᱮᱦᱚᱨ᱾ ᱟᱹᱞᱤᱧᱟᱜ ᱧᱩᱛᱩᱢ ᱦᱩᱭᱩᱜ ᱠᱟᱱᱟ ᱫᱷᱟᱱᱤ ᱢᱩᱨᱢᱩ, ᱟᱹᱛᱩ ᱛᱟᱞᱮ ᱪᱟᱸᱫᱤ ᱠᱩᱢᱟᱨ, ᱵᱞᱚᱠ ᱴᱷᱟᱠᱩᱨᱢᱩᱰᱟ, ᱠᱮᱥᱴᱤᱭᱟ ᱯᱚᱧᱪᱟᱭᱮᱛ᱾ ᱱᱩᱠᱩ ᱜᱤᱫᱽᱨᱟᱹ ᱦᱟᱜ ᱜᱷᱚᱴᱚᱱᱟ ᱫᱚ ᱱᱚᱣᱟ ᱠᱟᱱᱟ, 2 ᱵᱚᱨᱥᱚ ᱞᱟᱦᱟᱨᱮ ᱟᱡ ᱵᱟᱵᱟᱭ ᱵᱚᱸᱜᱟ ᱛᱟᱞᱟ ᱟᱠᱟᱱᱟ ᱟᱨ ᱱᱚᱜᱼᱚᱭ 12-13 ᱫᱤᱱ ᱦᱩᱭᱩᱜ ᱠᱟᱱᱟ ᱟᱡ ᱟᱭᱳ ᱦᱚᱸ ᱡᱟᱶᱟᱭ ᱩᱪᱟᱹᱲ ᱮᱱᱟᱭ᱾ ᱮᱱᱠᱷᱟᱱ ᱱᱩᱠᱩ ᱜᱤᱫᱽᱨᱟᱹ ᱱᱟᱞᱦᱟ ᱛᱩᱢᱟᱹᱞ ᱟᱛᱮ ᱠᱚ ᱡᱚᱢᱮᱜᱼᱟ, ᱟᱹᱰᱤ ᱦᱟᱨᱠᱮᱛ ᱨᱮ ᱢᱮᱱᱟᱜ ᱟᱠᱟᱫ ᱠᱚᱣᱟ᱾ ᱟᱞᱮ ᱦᱚᱸᱞᱮ ᱧᱮᱞᱮᱫ ᱠᱚ ᱨᱮᱦᱚᱸ ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱᱟ᱾ ᱟᱫᱚ ᱚᱱᱟᱜᱮ ᱟᱞᱮ ᱥᱚᱨᱠᱟᱨ ᱛᱚᱨᱚᱯ ᱠᱷᱚᱱ ᱦᱩᱱᱟᱹᱝ ᱱᱤᱭᱟᱹ ᱜᱮᱞᱮ ᱠᱷᱚᱡᱚᱜᱚᱜ ᱠᱟᱱᱟ ᱡᱮ ᱱᱩᱠᱩ ᱜᱤᱫᱽᱨᱟᱹ ᱞᱟᱹᱜᱤᱫ ᱡᱚᱢ ᱧᱩ ᱠᱤ ᱟᱨ ᱥᱠᱩᱞ ᱠᱚ ᱦᱩᱱᱟᱹᱝ ᱡᱟᱦᱟᱸ ᱜᱮ ᱵᱚᱱᱫᱳᱵᱚᱥᱛᱚ ᱟᱠᱚᱣᱟᱭ, ᱮᱱᱠᱷᱟᱱ ᱟᱹᱰᱤ ᱜᱮ ᱱᱟᱯᱟᱭᱚᱜᱼᱟ᱾ ᱵᱷᱟᱫᱟ ᱢᱩᱨᱢᱩ᱾ ᱠᱮᱥᱰᱤᱦᱟ, ᱱᱟᱣᱟ ᱠᱮᱥᱰᱤᱦᱟ᱾ ᱦᱮᱸ? ᱦᱳᱭ᱾ ᱪᱮᱫ ᱟᱹᱛᱩ? ᱪᱟᱸᱫᱤ ᱠᱷᱩᱢ᱾ ᱟᱪᱪᱷᱟ᱾ ᱚᱱᱠᱟ ᱥᱩᱵᱤᱫᱷᱟ ᱱᱤ ᱟᱡ ᱵᱟᱭ ᱛᱟᱦᱮᱸ ᱠᱟᱱᱟ, 2 ᱥᱮᱨᱢᱟ ᱢᱟᱲᱟᱝ ᱨᱮ ᱜᱚᱡ ᱮᱱᱟ᱾ ᱟᱨ ᱱᱤᱛᱚᱝ ᱩᱱᱤ ᱵᱟᱹᱦᱩ ᱠᱩᱲᱤ ᱛᱟᱦᱮᱸ ᱠᱟᱱᱟ ᱱᱟᱞᱦᱟ, ᱩᱱᱤ ᱱᱟᱞᱦᱟ ᱪᱟᱞᱟᱣ ᱮᱱᱟ᱾ ᱛᱟᱦᱞᱮ ᱡᱟᱶᱟᱭᱮᱱᱟ ᱪᱮ ᱪᱤᱠᱟᱹᱭᱮᱱᱟ ᱞᱮ ᱟᱸᱡᱚᱢᱮᱜᱼᱟ ᱱᱟᱦᱟᱜ, ᱟᱫᱚ ᱵᱟᱭ ᱦᱮᱡ ᱨᱩᱣᱟᱹᱲ ᱟᱠᱟᱱᱟ᱾ ᱪᱟᱞᱟᱜ ᱠᱟᱱᱟ? ᱦᱟᱱᱮ ᱱᱟᱞᱦᱟ ᱛᱩᱢᱟᱹᱞᱮᱜᱼᱟ ᱠᱚ, ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱤᱱᱟ᱾ ᱦᱩᱲᱩ ᱤᱨᱚᱜ ᱠᱚ ᱪᱟᱞᱟᱜ ᱠᱟᱱᱟ᱾ ᱦᱩᱲᱩ ᱤᱨᱚᱜ ᱠᱚ ᱪᱟᱞᱟᱜ ᱠᱟᱱᱟ ᱦᱟᱸᱰᱮ ᱱᱟᱰᱮ᱾ ᱢᱟᱲᱟᱝ ᱠᱚ ᱚᱞᱚᱜ ᱠᱟᱱ ᱛᱟᱦᱮᱸᱫ? ᱦᱳᱭ, ᱚᱞ ᱵᱟᱲᱟ ᱞᱮᱫᱼᱟ ᱠᱚ᱾ ᱟᱨ ᱱᱤᱛᱚᱜ ᱢᱟ ᱮᱱᱛᱮᱫ ᱜᱤᱫᱽᱨᱟᱹ ᱵᱟᱹᱜᱤ ᱜᱤᱰᱤᱭᱟᱫ ᱠᱚᱣᱟ ᱟᱡ ᱟᱭᱳ ᱢᱟ᱾ ᱜᱤᱛᱤᱡ ᱵᱟᱥᱟ ᱫᱚ ᱚᱠᱟ ᱨᱮᱠᱚ ᱪᱟᱞᱟᱜ? ᱟᱡ ᱦᱚᱯᱚᱱ ᱵᱟ ᱛᱮᱠᱚ ᱚᱲᱟᱜ᱾ ᱚᱸᱰᱮ ᱠᱚ ᱪᱟᱞᱟᱜ᱾ ᱦᱳᱭ᱾ ᱟᱨ ᱟᱫᱚ ᱱᱤᱛ ᱫᱚ ᱚᱱᱮ ᱥᱠᱩᱞ ᱠᱚ ᱦᱩᱱᱟᱹᱝ ᱵᱮᱵᱚᱥᱛᱷᱟ ᱠᱚ ᱠᱷᱟᱱ ᱫᱚ ᱟᱹᱰᱤ ᱱᱟᱯᱟᱭᱚᱜᱼᱟ᱾ ᱟᱹᱰᱤ ᱱᱟᱯᱟᱭᱚᱜᱼᱟ, ᱥᱩᱵᱤᱫᱷᱟ ᱨᱮᱠᱚ ᱛᱟᱦᱮᱱᱟ ᱦᱩᱱᱟᱹᱝ᱾ ᱟᱹᱰᱤ ᱫᱟᱭᱟ ᱜᱮᱞᱤᱧ ᱧᱮᱞᱮᱫ ᱠᱚᱣᱟ᱾